ᱡᱟᱦᱟᱸ ᱞᱮᱠᱟ ᱦᱤᱥᱟᱹᱵ ᱛᱮ ᱱᱚᱣᱟ ᱢᱤᱫᱴᱟᱝ ᱢᱟᱨᱟᱝ ᱠᱟᱛᱷᱟ ᱞᱮ ᱩᱪᱷᱟᱹᱱ ᱟᱠᱟᱫ ᱛᱟᱦᱮᱸᱫ, ᱱᱚᱣᱟ ᱥᱟᱶ ᱥᱟᱶᱛᱮ ᱛᱮᱦᱮᱧ ᱡᱟᱦᱟᱸ ᱞᱮᱠᱟ ᱞᱟᱹᱭ ᱦᱩᱭᱩᱜ ᱠᱟᱱ ᱛᱟᱦᱮᱸᱫ, ᱡᱟᱦᱟᱸ ᱛᱤᱱᱟᱹᱜ ᱜᱮ ᱢᱮᱱᱟᱜ ᱠᱚᱣᱟ ᱚᱸᱰᱮ ᱨᱮᱱ ᱠᱚ ᱯᱟᱥ ᱟᱠᱟᱫ ᱠᱚ, ᱩᱱᱠᱩ ᱠᱚ ᱪᱟᱹᱠᱨᱤ ᱮᱢ ᱨᱮᱱᱟᱜ ᱠᱟᱛᱷᱟ, 7000 ᱪᱟᱹᱠᱨᱤ ᱛᱮᱦᱮᱧ ᱜᱮ ᱚᱱᱟ ᱨᱮᱱᱟᱜ ᱮᱯᱚᱭᱮᱱᱴᱢᱮᱱᱴ ᱞᱮᱴᱟᱨ ᱮᱢ ᱨᱮᱱᱟᱜ ᱠᱟᱛᱷᱟ ᱞᱟᱹᱭ ᱥᱚᱫᱚᱨ ᱞᱮᱫ ᱛᱟᱦᱮᱸᱫ ᱥᱤᱨᱟᱹ ᱢᱚᱱᱛᱨᱤ ᱢᱚᱢᱚᱛᱟ ᱵᱮᱱᱟᱨᱡᱤ᱾ ᱚᱱᱟ ᱥᱟᱶᱛᱮ ᱡᱟᱦᱟᱸ ᱯᱚᱨᱛᱚᱱ ᱠᱚ ᱢᱮᱱᱟᱜ ᱟᱠᱟᱫ, ᱡᱟᱦᱟᱸ ᱞᱮᱠᱟ ᱴᱟᱴᱟ ᱢᱮᱴᱟᱞᱤᱠᱥ ᱟᱨᱦᱚᱸ 600 ᱠᱳᱴᱤ ᱴᱟᱠᱟ ᱱᱚᱰᱮ ᱟᱨᱦᱚᱸ ᱤᱱᱵᱷᱮᱥᱴ ᱮᱫᱼᱟ ᱢᱮᱱᱛᱮ ᱞᱟᱹᱭ ᱥᱚᱫᱚᱨ ᱞᱮᱫ ᱛᱟᱦᱮᱸᱱᱮ᱾ ᱥᱟᱱᱟᱢ ᱯᱚᱱᱚᱛ ᱨᱮᱱ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱞᱟᱹᱜᱤᱫ ᱛᱮᱜᱮ ᱱᱚᱣᱟ ᱥᱟᱱᱟᱢᱟᱜ ᱦᱩᱭᱩᱜ ᱠᱟᱱᱟ ᱢᱮᱱᱛᱮ ᱞᱟᱹᱭ ᱞᱮᱫᱼᱟᱭ᱾ ᱵᱟᱦᱨᱮ ᱟᱨ ᱠᱟᱹᱢᱤ ᱪᱟᱞᱟᱣ ᱵᱟᱝ ᱦᱩᱭᱩᱜᱼᱟ, ᱠᱟᱹᱢᱤ ᱱᱚᱰᱮ ᱜᱮ ᱧᱟᱢᱚᱜᱼᱟ ᱢᱮᱱᱛᱮ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱩᱪᱷᱟᱹᱱ ᱞᱮᱫ ᱛᱟᱦᱮᱸᱱᱮ᱾ ᱢᱮᱱᱠᱷᱟᱱ ᱵᱮᱝᱜᱚᱞ ᱛᱟᱭᱚᱢ ᱱᱤᱛᱚᱜ ᱱᱚᱡᱚᱨ ᱵᱚᱱ ᱜᱤᱰᱤᱭᱟ ᱡᱷᱟᱲᱠᱷᱚᱸᱰ ᱨᱮᱱᱟᱜ ᱢᱟᱨᱟᱝ ᱠᱷᱚᱵᱚᱨ ᱪᱮᱛᱟᱱ ᱨᱮ᱾ ᱡᱷᱟᱲᱠᱷᱚᱸᱰ ᱨᱮ ᱡᱟᱦᱟᱸ ᱞᱮᱠᱟ ᱦᱤᱥᱟᱹᱵ ᱛᱮ ᱦᱚᱞᱟ ᱩᱪᱷᱟᱹᱱ ᱥᱚᱫᱚᱨ ᱟᱠᱟᱱ ᱛᱟᱦᱮᱸᱱ ᱟᱨ ᱦᱚᱞᱟ ᱡᱟᱦᱟᱸ ᱞᱮᱠᱟ ᱦᱤᱥᱟᱹᱵ ᱛᱮ ᱠᱮᱵᱤᱱᱮᱴ ᱨᱮᱱᱟᱜ ᱫᱩᱯᱲᱩᱵ ᱦᱩᱭᱱᱟ, ᱤᱱᱟᱹ ᱛᱟᱭᱚᱢ ᱛᱮ ᱡᱟᱦᱟᱸ ᱠᱟᱴ ᱚᱯᱷ ᱦᱮᱡ ᱮᱱᱟ, ᱚᱱᱟ ᱛᱟᱭᱚᱢ ᱛᱮ ᱡᱩᱫᱤ ᱵᱚᱱ ᱧᱮᱞ ᱠᱷᱟᱱ ᱢᱤᱫᱴᱟᱝ ᱢᱟᱦᱚᱞ ᱱᱤᱛᱚᱜ ᱵᱚᱫᱚᱞ ᱟᱠᱟᱱᱟ᱾ ᱦᱚᱞᱟ ᱠᱮᱵᱤᱱᱮᱴ ᱟᱜ ᱫᱩᱯᱲᱩᱵ ᱛᱟᱭᱚᱢ ᱛᱮ 1932 ᱨᱮᱱᱟᱜ ᱠᱟᱴ ᱚᱯᱷ ᱦᱩᱭᱩᱜᱼᱟ ᱡᱷᱟᱲᱠᱷᱚᱸᱰ ᱨᱮᱱᱟᱜ ᱥᱛᱷᱟᱱᱤᱭᱚ ᱱᱤᱛᱤ ᱦᱩᱭᱩᱜ ᱞᱟᱹᱜᱤᱫ ᱛᱮ, ᱩᱱᱠᱩ ᱜᱮ ᱦᱚᱲ ᱠᱚ ᱥᱛᱷᱟᱱᱤᱭᱚ ᱡᱟᱦᱟᱸᱭ ᱫᱚ 1932 ᱨᱮᱱᱟᱜ ᱠᱟᱴ ᱚᱯᱷ᱾ ᱢᱮᱱᱠᱷᱟᱱ ᱱᱚᱣᱟ ᱵᱷᱤᱛᱤᱨ ᱨᱮ ᱱᱚᱣᱟ ᱪᱤᱛᱟᱹᱨ ᱥᱚᱡᱷᱮ ᱟᱯᱮ ᱠᱚ ᱥᱟᱢᱟᱝ ᱨᱮ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱥᱮᱴᱮᱨ ᱟᱠᱟᱱᱟᱭ ᱡᱷᱟᱲᱠᱷᱚᱸᱰ ᱨᱤᱱᱤᱡ ᱜᱚᱵᱷᱚᱨᱱᱚᱨ ᱨᱚᱢᱮᱥ ᱵᱮᱱᱥ ᱥᱟᱞᱟᱜ ᱛᱮᱦᱮᱧ ᱧᱟᱯᱟᱢ ᱞᱟᱹᱜᱤᱫ ᱛᱮ᱾ ᱦᱚᱞᱟ ᱡᱟᱦᱟᱸ ᱡᱟᱦᱟᱸ ᱯᱨᱚᱥᱛᱟᱵ ᱯᱟᱨᱤᱛ ᱟᱠᱟᱱᱟ, ᱦᱚᱞᱟ ᱡᱟᱦᱟᱸ ᱡᱟᱦᱟᱸ ᱵᱤᱞ ᱯᱟᱨᱤᱛ ᱟᱠᱟᱱᱟ, ᱵᱤᱞ ᱢᱚᱧᱡᱩᱨᱤ ᱧᱟᱢ ᱟᱠᱟᱫ, ᱵᱤᱞ ᱡᱟᱦᱟᱸ ᱠᱚ ᱢᱚᱧᱡᱩᱨᱤ ᱧᱟᱢ ᱟᱠᱟᱫ, ᱚᱱᱟ ᱠᱚ ᱵᱟᱵᱚᱫ ᱛᱮ ᱜᱟᱯᱟᱞᱢᱟᱨᱟᱣ ᱨᱮᱱᱟᱜ ᱮᱠᱟᱞ ᱜᱮ ᱢᱮᱱᱟᱜ ᱟᱠᱟᱫ᱾ ᱚᱱᱟ ᱥᱟᱶ ᱥᱟᱶᱛᱮ ᱟᱨᱦᱚᱸ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸ ᱦᱤᱥᱟᱹᱵ ᱛᱮ ᱤᱞᱮᱠᱥᱚᱱ ᱠᱚᱢᱤᱥᱚᱱ ᱢᱤᱫᱴᱟᱝ ᱚᱞ ᱛᱚᱞ ᱮᱢ ᱞᱮᱫ ᱛᱟᱦᱮᱸᱫ, ᱚᱱᱟ ᱦᱤᱥᱟᱹᱵ ᱛᱮ ᱪᱮᱫ ᱚᱱᱟ ᱵᱟᱵᱚᱫ ᱜᱟᱯᱟᱞᱢᱟᱨᱟᱣ ᱦᱩᱭᱩᱜ ᱠᱟᱱᱟ᱾ ᱱᱚᱣᱟ ᱠᱚᱨᱮ ᱥᱟᱱᱟᱢᱟᱜ ᱡᱩᱫᱤ ᱧᱮᱞ ᱦᱩᱭᱩᱜ ᱠᱷᱟᱱ ᱫᱚ ᱛᱮᱦᱮᱧ ᱜᱚᱵᱷᱚᱨᱱᱚᱨ ᱥᱟᱞᱟᱜ ᱧᱟᱯᱟᱢ ᱠᱟᱱᱟᱭ ᱥᱤᱨᱟᱹ ᱢᱚᱱᱛᱨᱤ ᱦᱮᱢᱚᱱᱛ ᱥᱚᱨᱮᱱ᱾ ᱟᱨ ᱦᱮᱢᱚᱱᱛ ᱥᱚᱨᱮᱱ ᱡᱟᱦᱟᱸ ᱦᱤᱥᱟᱹᱵ ᱛᱮ ᱞᱟᱹᱭ ᱥᱚᱫᱚᱨ ᱞᱮᱫ ᱛᱟᱦᱮᱸᱱ ᱠᱤᱪᱷᱩ ᱫᱤᱱ ᱢᱟᱲᱟᱝ ᱨᱮ ᱟᱡ ᱡᱟᱦᱟᱸ ᱚᱵᱤᱥᱣᱟᱥ ᱯᱨᱚᱥᱛᱟᱵ ᱛᱟᱦᱮᱸ ᱠᱟᱱ ᱛᱟᱦᱮᱸᱱ ᱵᱤᱨᱳᱫᱷᱤ ᱫᱚᱞᱟᱜ, ᱚᱱᱟ ᱪᱮᱛᱟᱱ ᱨᱮᱦᱚᱸ ᱟᱡ ᱦᱮᱡ ᱠᱟᱛᱮ ᱥᱮᱴᱮᱨ ᱠᱟᱛᱮ ᱚᱱᱟ ᱤᱫᱤ ᱠᱟᱛᱮ ᱟᱡ ᱚᱱᱟ ᱠᱟᱛᱷᱟᱭ ᱞᱟᱹᱭ ᱥᱚᱫᱚᱨ ᱞᱮᱫ ᱛᱟᱦᱮᱸᱱ, ᱵᱚᱦᱩᱢᱚᱛ ᱮ ᱥᱟᱵᱤᱛ ᱞᱮᱫ ᱛᱟᱦᱮᱸᱱ᱾ ᱤᱱᱟᱹ ᱛᱟᱭᱚᱢ ᱛᱮ ᱠᱮᱵᱤᱱᱮᱴ ᱟᱜ ᱫᱩᱯᱲᱩᱵ, ᱠᱮᱵᱤᱱᱮᱴ ᱫᱩᱯᱲᱩᱵ ᱛᱟᱭᱚᱢ ᱛᱮ ᱥᱟᱱᱟᱢ ᱞᱮᱠᱟᱱᱟᱜ ᱢᱟᱨᱟᱝ ᱡᱟᱦᱟᱸ ᱰᱤᱥᱤᱥᱚᱱ ᱢᱮᱱᱟᱜᱼᱟ, ᱚᱱᱟ ᱠᱚ ᱦᱮᱡ ᱟᱠᱟᱱᱟ᱾ ᱚᱱᱟ ᱨᱤᱡᱟᱨᱵᱷᱮᱥᱚᱱ ᱨᱮᱱᱟᱜ ᱠᱟᱛᱷᱟ ᱦᱩᱭᱮᱱ ᱟᱨ ᱚᱱᱟ ᱢᱟᱨᱟᱝ ᱠᱟᱛᱷᱟ ᱦᱩᱭᱮᱱ ᱥᱛᱷᱟᱱᱤᱭᱚᱛᱟ ᱤᱫᱤ ᱠᱟᱛᱮ᱾ ᱤᱧ ᱥᱟᱞᱟᱜ ᱛᱮ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ ᱢᱮᱱᱟᱜ ᱟᱠᱟᱫᱮᱭᱟ ᱨᱟᱸᱪᱤ ᱠᱷᱚᱱ᱾ ᱩᱱᱤ ᱴᱷᱮᱱ ᱠᱷᱚᱱ ᱜᱮ ᱱᱚᱣᱟ ᱵᱟᱵᱚᱛ ᱛᱮ ᱥᱟᱢᱮᱞᱟᱭ ᱥᱟᱺᱦᱤᱡ ᱛᱮ ᱵᱟᱲᱟᱭ ᱦᱩᱭᱩᱜᱼᱟ᱾ ᱯᱷᱳᱱ ᱠᱚᱞ ᱞᱤᱧ ᱥᱟᱞᱟᱜ ᱡᱚᱯᱲᱟᱣ ᱟᱠᱟᱱᱟᱭ᱾ ᱥᱩᱨᱮᱱᱫᱨᱚ ᱜᱚᱢᱠᱮ, ᱡᱟᱦᱟᱸ ᱞᱮᱠᱟ ᱦᱤᱥᱟᱹᱵ ᱛᱮ ᱛᱮᱦᱮᱧ ᱥᱤᱨᱟᱹ ᱢᱚᱱᱛᱨᱤ ᱦᱮᱢᱚᱱᱛ ᱥᱚᱨᱮᱱ ᱪᱟᱞᱟᱣ ᱟᱠᱟᱱᱟᱭ ᱜᱚᱵᱷᱚᱨᱱᱚᱨ ᱨᱚᱢᱮᱥ ᱵᱮᱸᱥ ᱥᱟᱞᱟᱜ ᱧᱟᱯᱟᱢ ᱞᱟᱹᱜᱤᱫ ᱛᱮ, ᱪᱮᱫ ᱥᱟᱛᱟᱢ ᱠᱚ ᱤᱫᱤ ᱠᱟᱛᱮ, ᱪᱮᱫ ᱜᱟᱯᱟᱞᱢᱟᱨᱟᱣ ᱠᱚ ᱤᱫᱤ ᱠᱟᱛᱮ ᱥᱮᱴᱮᱨ ᱟᱠᱟᱱᱟ, ᱱᱚᱣᱟ ᱡᱷᱚᱛᱚ ᱠᱷᱚᱱ ᱯᱩᱭᱞᱩ ᱨᱮ ᱵᱟᱲᱟᱭ ᱥᱟᱱᱟ ᱠᱚᱣᱟ ᱥᱟᱱᱟᱢ ᱫᱚᱨᱥᱚᱠ ᱡᱟᱦᱟᱸ ᱛᱤᱱᱟᱹᱜ, ᱥᱟᱱᱟᱢ ᱧᱮᱧᱮᱞᱤᱭᱟᱹ ᱡᱟᱦᱟᱸ ᱛᱤᱱᱟᱹᱜ ᱢᱮᱱᱟᱜ ᱠᱚᱣᱟ᱾ ᱟᱪᱟᱱᱚᱠ ᱛᱤᱠᱤᱱ 1:30 ᱵᱟᱡᱮ ᱠᱷᱚᱱ 2 ᱵᱟᱡᱮ ᱛᱟᱞᱟᱨᱮ ᱱᱚᱣᱟ ᱠᱷᱚᱵᱚᱨ ᱦᱮᱡ ᱮᱱᱟ ᱡᱮ ᱦᱮᱢᱚᱱᱛ ᱥᱚᱨᱮᱱ ᱨᱟᱡᱽᱯᱟᱞ ᱴᱷᱮᱱ ᱧᱟᱯᱟᱢᱚᱜ ᱮ ᱥᱮᱱᱚᱜ ᱠᱟᱱᱟ᱾ ᱱᱚᱣᱟ ᱧᱟᱯᱟᱢ ᱨᱮᱭᱟᱜ ᱪᱮᱫ ᱩᱫᱽᱫᱮᱥᱥᱚ ᱛᱟᱦᱮᱸ ᱠᱟᱱᱟ, ᱪᱮᱫ ᱠᱟᱛᱷᱟ ᱛᱟᱦᱮᱸ ᱠᱟᱱᱟ, ᱱᱚᱣᱟ ᱠᱚ ᱞᱟᱹᱜᱤᱫ ᱛᱮ ᱟᱭᱢᱟ ᱞᱮᱠᱟᱱ ᱠᱟᱛᱷᱟ ᱥᱤᱨᱡᱟᱹᱣ ᱮᱱᱟ ᱢᱚᱱᱮᱨᱮ᱾ ᱟᱨ ᱚᱠᱟ ᱠᱚ ᱨᱟᱡᱽᱱᱤᱛᱤᱠ ᱜᱟᱹᱞᱭᱟᱨᱮ ᱨᱮ ᱚᱠᱟ ᱠᱚ ᱪᱚᱨᱪᱟ ᱮᱦᱚᱵ ᱮᱱᱟ, ᱱᱚᱣᱟ ᱠᱚ ᱪᱚᱨᱪᱟ ᱨᱮ ᱱᱚᱣᱟ ᱦᱚᱸ ᱥᱮᱞᱮᱫ ᱮᱱᱟ ᱡᱮ ᱦᱚᱞᱟ ᱚᱠᱟ ᱵᱟᱨᱭᱟ ᱰᱤᱥᱤᱡᱚᱱ ᱡᱷᱟᱲᱠᱷᱚᱸᱰ ᱠᱮᱵᱤᱱᱮᱴ ᱮ ᱦᱟᱛᱟᱣ ᱟᱠᱟᱫ, ᱡᱷᱟᱲᱠᱷᱚᱸᱰ ᱥᱚᱨᱠᱟᱨ ᱠᱮᱵᱤᱱᱮᱴ ᱮ ᱦᱟᱛᱟᱣ ᱟᱠᱟᱫ, ᱢᱤᱫᱴᱮᱡ ᱟᱨᱚᱠᱥᱚᱱ ᱨᱮᱭᱟᱜ ᱢᱩᱫᱽᱫᱟ ᱠᱟᱱᱟ, ᱭᱟ OBC ᱟᱜ ᱟᱨᱚᱠᱥᱚᱱ ᱚᱠᱟ ᱮᱠᱥᱴᱮᱱᱥᱚᱱ ᱦᱩᱭ ᱠᱟᱱᱟ, 14% ᱠᱷᱚᱱ ᱩᱱᱠᱩ ᱫᱚ ᱵᱟᱲᱦᱟᱣ ᱟᱠᱟᱫ ᱠᱚᱣᱟ, 27% ᱮ ᱤᱫᱤ ᱠᱮᱫ ᱠᱚᱣᱟ᱾ ᱟᱨ ᱴᱳᱴᱟᱞ ᱟᱜᱟᱨ ᱨᱤᱡᱟᱨᱵᱷᱮᱥᱚᱱ ᱨᱮᱭᱟᱜ ᱠᱮᱴᱮᱜᱚᱨᱤ ᱧᱮᱞ ᱠᱷᱟᱱ, ᱚᱱᱟ 70% ᱠᱷᱚᱱ ᱮᱵᱚᱵᱷ ᱜᱮᱭᱟ᱾ ᱦᱟᱞᱟᱝᱠᱤ ᱱᱚᱣᱟ ᱛᱷᱚᱲᱟ ᱴᱮᱠᱱᱤᱠᱟᱞᱤ ᱢᱩᱥᱠᱤᱞ ᱜᱮᱭᱟ, ᱢᱮᱱᱠᱷᱟᱱ ᱱᱟᱢᱩᱢᱠᱤᱱ ᱦᱚᱸ ᱵᱟᱹᱱᱩᱜᱼᱟ᱾ ᱛᱟᱢᱤᱞᱱᱟᱰᱩ ᱨᱮ ᱱᱚᱣᱟ ᱨᱮᱭᱟᱜ ᱮᱠᱡᱟᱢᱯᱚᱞ ᱢᱮᱱᱟᱜᱼᱟ᱾ ᱵᱟᱦᱨᱦᱟᱞ, ᱢᱤᱫᱴᱮᱡ ᱠᱟᱛᱷᱟ ᱱᱚᱣᱟ ᱛᱟᱦᱮᱸ ᱠᱟᱱᱟ, ᱦᱚᱲᱟᱜ ᱢᱮᱱ ᱡᱚᱝ ᱛᱟᱦᱮᱸ ᱠᱟᱱᱟ ᱡᱮ ᱱᱚᱣᱟ ᱞᱟᱹᱜᱤᱫ ᱛᱮᱦᱚᱸ, ᱟᱨ ᱫᱚᱥᱟᱨᱟᱜ ᱡᱮ ᱚᱠᱟ ᱡᱷᱟᱲᱠᱷᱚᱸᱰ ᱟᱜ 22 ᱵᱚᱪᱷᱚᱨ ᱠᱷᱚᱱ ᱠᱚᱭᱚᱜ ᱛᱟᱺᱜᱤ ᱛᱟᱦᱮᱸ ᱠᱟᱱ ᱥᱛᱷᱟᱱᱤᱭ ᱱᱤᱛᱤ ᱟᱫᱷᱟᱨ, 1932 ᱠᱷᱟᱛᱤᱭᱟᱱ ᱟᱫᱷᱟᱨᱤᱛ ᱥᱛᱷᱟᱱᱤᱭ ᱱᱤᱛᱤ ᱵᱮᱱᱟᱣ, ᱱᱚᱣᱟ ᱞᱟᱹᱜᱤᱫ ᱛᱮ ᱯᱟᱥᱮᱡ ᱱᱚᱣᱟ ᱠᱤᱱ ᱠᱟᱛᱷᱟ ᱨᱟᱡᱽᱵᱷᱚᱵᱚᱱ ᱛᱮ ᱨᱟᱡᱽᱯᱟᱞ ᱴᱷᱮᱱ ᱤᱫᱤ ᱥᱮᱴᱮᱨ ᱠᱟᱜ ᱞᱟᱹᱜᱤᱫ ᱜᱮ ᱯᱟᱥᱮᱡ CM ᱮ ᱪᱟᱞᱟᱜ ᱠᱟᱱᱟ ᱨᱟᱡᱽᱵᱷᱚᱵᱚᱱ ᱛᱮ᱾ ᱢᱮᱱᱠᱷᱟᱱ ᱡᱟᱹᱨᱩᱲ ᱱᱚᱣᱟ ᱠᱚ ᱵᱟᱵᱚᱛ ᱛᱮᱦᱚᱸ ᱜᱟᱞᱢᱟᱨᱟᱣ ᱦᱩᱭ ᱞᱮᱱ ᱜᱮᱭᱟ, ᱛᱚ ᱟᱱᱚᱯᱪᱟᱨᱤᱠ ᱨᱩᱯ ᱛᱮ ᱱᱚᱣᱟ ᱠᱤᱱ ᱵᱟᱵᱚᱛ ᱦᱚᱸ ᱜᱟᱞᱢᱟᱨᱟᱣ ᱦᱩᱭ ᱠᱟᱱᱟ᱾ ᱢᱮᱱᱠᱷᱟᱱ ᱢᱮᱱ ᱜᱟᱞᱢᱟᱨᱟᱣ, ᱢᱮᱱ ᱚᱠᱟ ᱵᱟᱦᱨᱮ ᱛᱮ, ᱭᱟᱱᱤ ᱯᱨᱮᱥ ᱢᱤᱰᱤᱭᱟ ᱴᱷᱮᱱ ᱚᱠᱟ ᱠᱚ ᱠᱷᱚᱵᱚᱨ ᱥᱮᱴᱮᱨᱮᱱ, ᱚᱱᱟ ᱞᱮᱠᱟᱛᱮ ᱢᱩᱠᱷᱭᱚᱢᱚᱱᱛᱨᱤ ᱦᱮᱢᱚᱱᱛ ᱥᱚᱨᱮᱱ ᱢᱤᱫᱴᱮᱱ ᱪᱤᱴᱷᱤ ᱮᱢ ᱠᱟᱣᱫᱮᱭᱟ ᱨᱟᱡᱽᱯᱟᱞ᱾ ᱨᱟᱡᱽᱵᱷᱚᱵᱚᱱ ᱥᱮᱱ ᱠᱟᱛᱮ ᱢᱤᱫᱴᱮᱱ ᱪᱤᱴᱷᱤ ᱮᱢ ᱠᱟᱣᱫᱮᱭᱟ ᱨᱟᱡᱽᱯᱟᱞ, ᱟᱨ ᱚᱱᱟ ᱪᱤᱴᱷᱤ ᱨᱮ ᱚᱠᱟ ᱠᱟᱛᱷᱟ ᱚᱞ ᱢᱮᱱᱟᱜᱼᱟ, ᱚᱱᱟ ᱠᱟᱛᱷᱟ ᱨᱮ ᱫᱚ ᱟᱥᱚᱞ ᱠᱟᱛᱷᱟ ᱫᱚ ᱚᱱᱟ ᱠᱟᱱ ᱜᱮᱭᱟ, ᱚᱠᱟ ᱪᱟᱞᱟᱣᱮᱱ 15 ᱫᱤᱱ ᱠᱷᱚᱱ, 10-15 ᱫᱤᱱ ᱠᱷᱚᱱ ᱵᱚᱱ ᱟᱸᱡᱚᱢ ᱛᱤᱭᱳᱜ ᱮᱫ ᱠᱟᱱ ᱡᱮ ᱦᱮᱢᱚᱱᱛ ᱥᱚᱨᱮᱱᱟᱜ ᱢᱮᱢᱵᱟᱨᱥᱤᱯ ᱪᱟᱞᱟᱜᱼᱟ, ᱦᱮᱢᱚᱱᱛ ᱥᱚᱨᱮᱱᱟᱜ ᱥᱚᱨᱠᱟᱨ ᱧᱩᱨᱩᱜᱼᱟ, ᱱᱚᱝᱠᱟᱱ ᱱᱚᱝᱠᱟᱱ ᱠᱷᱚᱵᱚᱨ BJP ᱨᱮᱱ ᱱᱮᱛᱟ ᱦᱚᱸᱠᱚ ᱨᱚᱲᱮᱫ ᱠᱟᱱ ᱛᱟᱦᱮᱱᱟ ᱟᱨ ᱢᱤᱰᱤᱭᱟ ᱥᱮᱫ ᱠᱷᱚᱱ ᱦᱚᱸ ᱱᱚᱣᱟ ᱠᱷᱚᱵᱚᱨ ᱧᱟᱢᱚᱜ ᱠᱟᱱ ᱛᱟᱦᱮᱱᱟ᱾ ᱛᱚ ᱦᱮᱢᱚᱱᱛ ᱥᱚᱨᱮᱱ ᱱᱚᱣᱟ ᱵᱟᱰᱟᱭ ᱡᱚᱝ ᱞᱟᱹᱜᱤᱫ ᱮ ᱪᱟᱞᱟᱣ ᱞᱮᱱᱟ ᱨᱟᱡᱽᱯᱟᱞ ᱴᱷᱮᱱ ᱡᱮ ᱪᱩᱱᱟᱣ ᱟᱭᱳᱜᱽ ᱤᱧ ᱞᱟᱹᱜᱤᱫ, ᱭᱟᱱᱤ ᱦᱮᱢᱚᱱᱛ ᱥᱚᱨᱮᱱ ᱞᱟᱹᱜᱤᱫ ᱪᱮᱫ ᱮ ᱪᱤᱴᱷᱤ ᱠᱩᱞ ᱠᱟᱫᱟ, ᱱᱚᱣᱟ ᱤᱧ ᱵᱟᱰᱟᱭ ᱦᱚᱪᱚᱭᱤᱧ ᱢᱮ᱾ ᱪᱮᱫᱟᱜ ᱡᱮ UPA ᱨᱮᱱ, ᱭᱟᱱᱤ ᱥᱚᱨᱠᱟᱨ ᱨᱮᱱ ᱨᱤᱯᱨᱮᱡᱮᱱᱴᱮᱴᱤᱵᱷ ᱞᱮᱠᱟᱛᱮ, ᱯᱨᱚᱛᱤᱱᱤᱫᱷᱤ ᱞᱮᱠᱟᱛᱮ ᱪᱷᱚ ᱥᱟᱛᱴᱤ ᱱᱮᱛᱟ ᱠᱚ ᱪᱟᱞᱟᱣ ᱞᱮᱱᱟ, ᱚᱠᱟ ᱨᱮᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱥᱟᱝᱥᱚᱫ ᱵᱤᱡᱚᱭ ᱦᱟᱸᱥᱫᱟ ᱦᱚᱸ ᱛᱟᱦᱮᱸ ᱠᱟᱱᱟ, ᱢᱚᱦᱩᱣᱟ ᱢᱟᱹᱡᱷᱤ ᱨᱟᱡᱽᱥᱚᱵᱷᱟ ᱢᱮᱢᱵᱟᱨ ᱦᱚᱸ ᱛᱟᱦᱮᱸ ᱠᱟᱱᱟ, ᱯᱟᱨᱴᱤ ᱨᱮᱱ ᱱᱮᱛᱟ ᱦᱚᱸᱠᱚ ᱛᱟᱦᱮᱸ ᱠᱟᱱᱟ, ᱠᱚᱝᱜᱨᱮᱥ ᱨᱮᱱ ᱥᱟᱝᱥᱚᱫ ᱦᱚᱸ ᱛᱟᱦᱮᱸ ᱠᱟᱱᱟ, ᱫᱷᱤᱨᱚᱡᱽ ᱯᱨᱚᱥᱟᱫᱽ ᱥᱟᱦᱩ, ᱜᱤᱛᱟ ᱠᱚᱲᱟ ᱦᱚᱸ ᱛᱟᱦᱮᱸ ᱠᱟᱱᱟ᱾ ᱛᱚ ᱱᱩᱠᱩ ᱠᱚ ᱪᱟᱞᱟᱣ ᱞᱮᱱᱟ ᱨᱟᱡᱽᱵᱷᱚᱵᱚᱱ ᱛᱮ ᱱᱚᱣᱟ ᱵᱟᱰᱟᱭ ᱞᱟᱹᱜᱤᱫ ᱜᱮ ᱡᱮ ᱪᱩᱱᱟᱣ ᱟᱭᱳᱜᱟᱜ ᱚᱠᱟ ᱱᱤᱨᱫᱮᱥ ᱦᱮᱡ ᱠᱟᱱᱟ ᱭᱟ ᱚᱠᱟ ᱪᱤᱴᱷᱤ ᱦᱮᱡ ᱠᱟᱱᱟ, ᱟᱸᱡᱚᱢ ᱧᱟᱢᱚᱜ ᱠᱟᱱᱟ ᱡᱮ ᱦᱮᱢᱚᱱᱛ ᱥᱚᱨᱮᱱ ᱞᱟᱹᱜᱤᱫ, ᱚᱯᱷᱤᱥ ᱚᱯᱷ ᱯᱨᱚᱯᱷᱤᱴ ᱢᱟᱢᱞᱟ ᱞᱟᱹᱜᱤᱫ ᱛᱮ ᱦᱮᱢᱚᱱᱛ ᱥᱚᱨᱮᱱ ᱨᱮ ᱠᱟᱨᱣᱟᱭ ᱞᱟᱹᱜᱤᱫ ᱪᱩᱱᱟᱣ ᱟᱭᱳᱜᱽ ᱨᱟᱡᱽᱯᱟᱞ ᱴᱷᱮᱱ ᱨᱟᱡᱽᱵᱷᱚᱵᱚᱱ ᱮ ᱠᱩᱞ ᱟᱠᱟᱫᱟ᱾ ᱛᱚ ᱚᱱᱟ ᱪᱤᱴᱷᱤ ᱩᱥᱟᱹᱨᱟ ᱛᱮ ᱥᱚᱫᱚᱨ ᱢᱟ᱾ ᱛᱚ ᱩᱱ ᱡᱚᱠᱷᱮᱡ ᱨᱟᱡᱽᱵᱷᱚᱵᱚᱱ ᱟᱨ ᱨᱟᱡᱽᱯᱟᱞ ᱱᱚᱣᱟ ᱟᱥᱣᱟᱥᱚᱱ ᱩᱱᱠᱩ ᱯᱨᱚᱛᱤᱱᱤᱫᱷᱤ ᱢᱚᱱᱰᱚᱞ ᱮ ᱮᱢᱟᱜ ᱠᱚ ᱛᱟᱦᱮᱱᱟ ᱡᱮ ᱵᱟᱨ ᱯᱮ ᱫᱤᱱ ᱛᱟᱞᱟᱛᱮ ᱱᱚᱣᱟ ᱪᱤᱴᱷᱤ ᱨᱮᱭᱟᱜ ᱢᱮᱴᱟᱨ ᱤᱧ ᱞᱟᱹᱭ ᱥᱚᱫᱚᱨ ᱯᱮᱭᱟ ᱥᱮ ᱡᱟᱦᱟᱱ ᱜᱮ ᱤᱭᱟᱹ ᱦᱩᱭᱩᱜᱼᱟ, ᱚᱱᱟ ᱥᱛᱷᱤᱛᱤᱧ ᱥᱯᱚᱥᱴᱟ, ᱥᱤᱪᱩᱭᱮᱥᱚᱱ ᱤᱧ ᱠᱞᱤᱭᱟᱨᱟ᱾ ᱵᱟᱨ ᱯᱮ ᱫᱤᱱ ᱨᱮᱭᱟᱜ ᱚᱠᱛᱮ ᱦᱚᱸ ᱯᱟᱨᱚᱢ ᱱᱟ, ᱢᱚᱴᱟᱢᱩᱴᱤ 10 ᱫᱤᱱ ᱯᱟᱨᱚᱢ ᱱᱟ, ᱱᱤᱛ ᱦᱟᱹᱵᱤᱡ ᱵᱟᱝ ᱵᱟᱰᱟᱭ ᱧᱟᱢᱚᱜ ᱠᱟᱱᱟ᱾ ᱟᱨ ᱞᱟᱜᱟᱛᱟᱨ ᱥᱚᱝᱥᱚᱭ ᱨᱮᱭᱟᱜ, ᱫᱤᱜᱫᱷᱟᱹ ᱨᱮᱭᱟᱜ ᱥᱛᱷᱤᱛᱤ ᱡᱷᱟᱲᱠᱷᱚᱸᱰ ᱥᱚᱨᱠᱟᱨ ᱛᱟᱞᱟᱨᱮ ᱭᱟ ᱡᱷᱟᱲᱠᱷᱚᱸᱰ ᱥᱚᱨᱠᱟᱨ ᱨᱮ ᱚᱠᱚᱭ ᱥᱚᱛᱛᱟ ᱯᱚᱠᱷ ᱢᱮᱱᱟᱜ ᱠᱚ ᱩᱱᱠᱩ ᱛᱟᱞᱟᱨᱮ ᱱᱤᱛ ᱦᱟᱹᱵᱤᱡ ᱵᱮᱱᱟᱣ ᱜᱮ ᱢᱮᱱᱟᱜᱼᱟ᱾ ᱟᱥᱚᱝᱠᱟ ᱥᱚᱝᱠᱟ ᱵᱮᱱᱟᱣ ᱜᱮ ᱢᱮᱱᱟᱜᱼᱟ᱾ ᱵᱤᱡᱮᱯᱤ ᱨᱮᱱ ᱱᱮᱛᱟ ᱞᱟᱜᱟᱛᱟᱨ ᱠᱚ ᱦᱟᱢᱞᱟᱭᱮᱫᱟ, ᱞᱟᱜᱟᱛᱟᱨ ᱮᱞᱤᱜᱮᱥᱚᱱ ᱠᱚ ᱞᱟᱜᱟᱣ ᱮᱫᱟ ᱦᱮᱢᱚᱱᱛ ᱥᱚᱨᱮᱱ ᱨᱮ᱾ ᱟᱨ ᱢᱤᱰᱤᱭᱟ ᱨᱮᱦᱚᱸ ᱞᱟᱜᱟᱛᱟᱨ ᱱᱚᱝᱠᱟᱱ ᱠᱷᱚᱵᱚᱨ ᱦᱤᱡᱩᱜ ᱠᱟᱱᱟ ᱡᱮ ᱛᱤᱦᱤᱧ ᱦᱩᱭ ᱫᱟᱲᱮᱭᱟᱜᱼᱟ ᱨᱟᱡᱽᱯᱟᱞ ᱟᱭᱟᱜ ᱰᱤᱥᱤᱡᱚᱱ ᱮ ᱦᱟᱛᱟᱣ, ᱭᱟ ᱛᱤᱦᱤᱧ ᱦᱩᱭ ᱫᱟᱲᱮᱭᱟᱜᱼᱟ ᱨᱟᱡᱽᱯᱟᱞ ᱟᱭᱟᱜ ᱚᱱᱩᱥᱚᱝᱥᱟ ᱪᱩᱱᱟᱣ ᱟᱭᱳᱜᱽ ᱮ ᱠᱩᱞ᱾ ᱱᱚᱝᱠᱟᱱ ᱠᱷᱚᱵᱚᱨ, ᱚᱠᱟ ᱫᱚ ᱢᱮᱱ ᱫᱟᱲᱮᱭᱟᱜᱼᱟ ᱟᱠᱞᱚᱱ, ᱯᱟᱨᱥᱮᱯᱥᱚᱱ ᱦᱤᱥᱟᱹᱵ ᱛᱮ ᱛᱮᱭᱟᱨᱚᱜ ᱠᱟᱱ᱾ ᱛᱚ ᱱᱚᱣᱟ ᱠᱚ ᱥᱟᱱᱟᱢ ᱪᱟᱵᱟᱭ ᱞᱟᱹᱜᱤᱫ ᱜᱮ ᱦᱮᱢᱚᱱᱛ ᱥᱚᱨᱮᱱ ᱢᱤᱫᱴᱮᱱ ᱪᱤᱴᱷᱤ ᱥᱟᱶᱛᱮ ᱢᱤᱫᱴᱮᱱ ᱞᱤᱠᱷᱤᱛ ᱨᱩᱯ ᱛᱮ ᱨᱟᱡᱽᱯᱟᱞ ᱴᱷᱮᱱ ᱢᱤᱫᱴᱮᱱ ᱫᱚᱨᱠᱷᱟᱥᱛ ᱮ ᱮᱢ ᱠᱟᱫᱟ, ᱢᱤᱫᱴᱮᱱ ᱪᱤᱴᱷᱤ ᱮᱢ ᱠᱟᱫᱟ ᱟᱨ ᱢᱮᱱ ᱠᱟᱫᱟ ᱡᱮ ᱪᱩᱱᱟᱣ ᱟᱭᱳᱜᱽ ᱴᱷᱮᱱ ᱠᱷᱚᱱ ᱚᱠᱟ ᱪᱤᱴᱷᱤ ᱦᱮᱡ ᱠᱟᱱ ᱚᱱᱟ ᱤᱢᱟᱹᱧ ᱢᱮ ᱭᱟ ᱞᱟᱹᱭ ᱥᱚᱫᱚᱨᱟᱹᱧ ᱢᱮ, ᱡᱮᱢᱚᱱ ᱱᱚᱣᱟ ᱨᱟᱡᱽ ᱨᱮ ᱚᱠᱟ ᱥᱛᱷᱤᱛᱤ ᱵᱮᱱᱟᱣᱟ ᱢᱮᱱᱟᱜᱼᱟ, ᱟᱥᱚᱝᱠᱟ ᱨᱮᱭᱟᱜ ᱥᱛᱷᱤᱛᱤ ᱵᱮᱱᱟᱣ ᱢᱮᱱᱟᱜᱼᱟ, ᱱᱚᱣᱟ ᱪᱟᱵᱟᱜ᱾ ᱪᱮᱫᱟᱜ ᱡᱮ ᱵᱤᱡᱮᱯᱤ ᱨᱮᱱ ᱱᱮᱛᱟ ᱞᱟᱜᱟᱛᱟᱨ ᱱᱚᱝᱠᱟ ᱠᱚ ᱠᱟᱹᱢᱤ ᱠᱟᱱᱟ, ᱡᱮᱞᱮᱠᱟᱛᱮ ᱪᱩᱱᱟᱣ ᱟᱭᱳᱜᱟᱜ ᱪᱤᱴᱷᱤ ᱫᱚ ᱩᱱᱠᱩ ᱴᱷᱮᱱ ᱜᱮ ᱥᱮᱴᱮᱨ ᱠᱟᱱᱟ, ᱨᱟᱡᱽᱵᱷᱚᱵᱚᱱ ᱫᱚ ᱵᱟᱝ ᱥᱮᱴᱮᱨ ᱠᱟᱱᱟ᱾ ᱟᱨ ᱞᱟᱜᱟᱛᱟᱨ ᱩᱱᱤᱭᱟᱜ ᱪᱷᱚᱵᱤ ᱠᱷᱟᱨᱟᱯ ᱨᱮ ᱵᱟᱹᱲᱤᱡ ᱞᱟᱹᱜᱤᱫ ᱦᱚᱸ ᱠᱚ ᱠᱩᱨᱩᱢᱩᱴᱩ ᱠᱟᱱᱟ᱾ ᱛᱚ ᱱᱚᱣᱟ ᱠᱚ ᱯᱚᱨᱤᱥᱛᱷᱤᱛᱤ ᱪᱟᱵᱟᱜ ᱢᱟ, ᱚᱱᱟ ᱤᱭᱟᱹᱛᱮ ᱚᱱᱟ ᱱᱮᱦᱚᱨ ᱥᱟᱞᱟᱜ, ᱥᱩᱨᱮᱱᱫᱨᱚ ᱜᱚᱢᱠᱮ, ᱟᱨ ᱢᱤᱫᱴᱟᱝ ᱠᱟᱛᱷᱟ, ᱥᱩᱨᱮᱱᱫᱨᱚ ᱜᱚᱢᱠᱮ, ᱠᱟᱹᱡ ᱛᱟᱞᱟᱝ ᱟᱨ ᱠᱟᱹᱴᱤᱡ ᱵᱟᱲᱟᱭ ᱥᱟᱱᱟᱧᱟ, ᱚᱠᱟᱨᱮ ᱵᱟᱝ ᱚᱠᱟᱨᱮ ᱱᱚᱝᱠᱟᱱᱟᱜ ᱢᱟᱨᱟᱝ ᱠᱩᱠᱞᱤ ᱦᱚᱸ ᱨᱟᱠᱟᱵ ᱟᱠᱟᱱᱟ᱾ ᱵᱤᱡᱮᱯᱤ ᱫᱚ ᱠᱟᱹᱡ ᱛᱟᱞᱟᱝ ᱛᱟᱺᱜᱤ ᱛᱟᱬᱟᱜ ᱨᱮ ᱛᱟᱦᱮᱸ ᱠᱟᱱ ᱛᱟᱦᱮᱱᱟ, ᱣᱮᱴ ᱮᱱᱰ ᱣᱟᱪ ᱜᱮᱢ ᱮ ᱠᱷᱮᱞᱮᱫ ᱛᱟᱦᱮᱱ ᱢᱮᱱᱮᱫᱼᱟ ᱠᱚ᱾ ᱤᱱᱟᱹ ᱛᱟᱭᱚᱢ ᱛᱮ ᱠᱤᱪᱷᱤ ᱜᱟᱱ ᱟᱹᱜᱩᱣᱟᱹᱱ ᱠᱚ ᱟᱠᱚ ᱯᱟᱥᱴᱟ ᱦᱤᱡᱩᱜ ᱠᱤ ᱟᱠᱚ ᱯᱟᱥᱴᱟ ᱠᱚ ᱟᱹᱜᱩ ᱠᱚ, ᱚᱱᱠᱟᱱᱟᱜ ᱣᱮᱴ ᱮᱱᱰ ᱣᱟᱪ ᱜᱮᱢ ᱨᱮᱱᱟᱜ ᱠᱟᱛᱷᱟ ᱦᱚᱸ ᱱᱚᱣᱟ ᱠᱟᱛᱷᱟ ᱨᱟᱠᱟᱵ ᱟᱠᱟᱱ ᱛᱟᱦᱮᱸᱱ᱾ ᱡᱩᱫᱤ ᱵᱚᱱ ᱧᱮᱞ ᱠᱷᱟᱱ ᱨᱟᱡᱽᱱᱤᱛᱤᱠ ᱢᱟᱦᱚᱞ ᱨᱮ ᱱᱚᱣᱟ ᱢᱟ ᱛᱟᱦᱮᱸ ᱠᱟᱱ ᱜᱮᱭᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱱᱤᱛᱚᱜ ᱡᱟᱦᱟᱸ ᱞᱮᱠᱟ ᱦᱤᱥᱟᱹᱵ ᱛᱮ ᱦᱚᱞᱟᱱᱟᱜ ᱠᱮᱵᱤᱱᱮᱴ ᱨᱮᱱᱟᱜ ᱰᱤᱥᱤᱥᱚᱱ ᱦᱮᱡ ᱟᱠᱟᱱᱟ, ᱚᱱᱟ ᱥᱟᱶᱛᱮ ᱡᱟᱦᱟᱸ ᱢᱚᱧᱡᱩᱨᱤ ᱧᱟᱢ ᱟᱠᱟᱫᱼᱟ, ᱡᱟᱦᱟᱸ ᱵᱟᱨᱭᱟ ᱟᱹᱰᱤ ᱢᱟᱨᱟᱝ ᱠᱟᱛᱷᱟ ᱢᱮᱱᱟᱜᱼᱟ, 1932 ᱠᱷᱟᱛᱤᱭᱟᱱ ᱢᱮᱱᱟᱜ ᱟᱠᱟᱫ, ᱨᱤᱡᱟᱨᱵᱷᱮᱥᱚᱱ ᱢᱮᱱᱟᱜ ᱟᱠᱟᱫᱼᱟ, ᱟᱨ ᱱᱚᱣᱟ ᱛᱟᱭᱚᱢ ᱱᱚᱣᱟ ᱪᱮᱫ ᱞᱮᱠᱟ ᱧᱮᱞᱚᱜ ᱠᱟᱱᱟ ᱱᱚᱣᱟ ᱨᱮᱱᱟᱜ ᱢᱟᱦᱚᱞ? ᱱᱤᱛ ᱦᱟᱹᱵᱤᱡ ᱛᱮ ᱵᱤᱡᱮᱯᱤ ᱨᱮᱱ ᱱᱮᱛᱟ ᱠᱚᱣᱟᱜ ᱡᱟᱦᱟᱱ ᱚᱯᱷᱤᱥᱤᱭᱟᱞ ᱥᱴᱮᱴᱢᱮᱱᱴ ᱵᱟᱝ ᱦᱮᱡ ᱠᱟᱱᱟ ᱱᱚᱣᱟ ᱵᱟᱨᱮᱛᱮ, ᱡᱮ ᱡᱷᱟᱲᱠᱷᱚᱸᱰ ᱨᱮ ᱚᱠᱟ 1932 ᱟᱫᱷᱟᱨᱤᱛ ᱥᱛᱷᱟᱱᱤᱭ ᱱᱤᱛᱤ ᱵᱮᱱᱟᱣ ᱨᱮᱭᱟᱜ ᱥᱚᱨᱠᱟᱨ ᱚᱠᱟ ᱵᱤᱫᱷᱮᱭᱚᱠ ᱮ ᱜᱚᱴᱷᱤᱛ ᱠᱟᱫᱟ, ᱵᱤᱫᱷᱮᱭᱚᱠ ᱮ ᱯᱟᱥ ᱠᱟᱫᱟ ᱠᱮᱵᱤᱱᱮᱴ ᱠᱷᱚᱱ, ᱱᱚᱣᱟ ᱨᱮᱭᱟᱜ ᱡᱟᱦᱟᱱ ᱨᱤᱭᱮᱠᱥᱚᱱ ᱵᱟᱝ ᱦᱮᱡ ᱠᱟᱱᱟ, ᱯᱨᱚᱛᱤᱠᱨᱤᱭᱟ ᱵᱟᱝ ᱦᱮᱡ ᱠᱟᱱᱟ ᱱᱤᱛ ᱦᱟᱹᱵᱤᱡ᱾ 5 ᱵᱟᱡᱮ ᱚᱯᱷᱤᱥᱤᱭᱟᱞᱤ ᱵᱤᱡᱮᱯᱤ ᱨᱮᱱ ᱱᱮᱛᱟ ᱠᱚ ᱡᱟᱨᱣᱟᱜ ᱠᱟᱱᱟ ᱦᱟᱸᱜ, ᱫᱩᱲᱩᱵ ᱧᱟᱯᱟᱢᱚᱜᱼᱟ ᱠᱚ, ᱤᱱᱟᱹ ᱠᱟᱛᱮ ᱩᱱᱠᱩᱣᱟᱜ ᱵᱤᱡᱮᱯᱤᱭᱟᱜ ᱚᱯᱷᱤᱥᱤᱭᱟᱞ ᱥᱴᱮᱴᱢᱮᱱᱴ, ᱯᱟᱨᱴᱤᱭᱟᱜ ᱚᱯᱷᱤᱥᱤᱭᱟᱞ ᱥᱴᱮᱴᱢᱮᱱᱴ ᱪᱮᱫ ᱦᱩᱭᱩᱜᱼᱟ, ᱤᱱᱟᱹ ᱠᱟᱛᱮ ᱜᱮ ᱵᱟᱰᱟᱭᱚᱜᱼᱟ᱾ ᱦᱟᱞᱟᱝᱠᱤ ᱱᱚᱣᱟ ᱡᱟᱹᱨᱩᱲ ᱠᱟᱱᱟ ᱡᱮ ᱚᱠᱟ ᱵᱤᱡᱮᱯᱤᱭᱟᱜ, ᱢᱮᱱ ᱫᱟᱲᱮᱭᱟᱜᱼᱟ, ᱥᱚᱛᱛᱟ ᱯᱚᱠᱥ ᱨᱮᱱ, ᱡᱷᱟᱲᱠᱷᱚᱸᱰ ᱢᱩᱠᱛᱤ ᱢᱳᱨᱪᱟ ᱨᱮᱱ ᱟᱨ ᱠᱚᱝᱜᱨᱮᱥ ᱨᱮᱱ ᱵᱤᱫᱷᱟᱭᱚᱠ ᱟᱨ ᱱᱮᱛᱟ ᱠᱚ ᱢᱮᱱᱮᱫ ᱠᱟᱱ ᱛᱟᱦᱮᱸᱫ ᱡᱮ ᱵᱤᱡᱮᱯᱤ ᱥᱚᱛᱛᱟ ᱯᱚᱠᱥ ᱨᱮᱱ, ᱭᱟᱱᱤ ᱭᱩᱯᱤᱮ ᱨᱮᱱ ᱵᱤᱫᱷᱟᱭᱚᱠ ᱨᱟᱹᱯᱩᱫ ᱞᱟᱹᱜᱤᱫ ᱮ ᱠᱩᱨᱩᱢᱩᱴᱩ ᱠᱟᱱᱟ᱾ ᱟᱨ ᱱᱚᱣᱟ ᱨᱮᱭᱟᱜ ᱢᱤᱫᱴᱮᱱ ᱥᱤᱪᱩᱭᱮᱥᱚᱱ, ᱢᱤᱫᱴᱮᱱ ᱥᱚᱝᱠᱮᱛ ᱦᱚᱸᱵᱚᱱ ᱧᱟᱢ ᱠᱮᱫᱟ ᱠᱳᱞᱠᱟᱛᱟ ᱠᱟᱱᱰ ᱨᱮ, ᱚᱠᱟ ᱨᱮᱫᱚ ᱯᱮᱭᱟ ᱵᱤᱫᱷᱟᱭᱚᱠ ᱠᱚ 40 ᱞᱟᱠᱷ ᱴᱟᱠᱟ ᱥᱚᱸᱜᱮ ᱠᱚ ᱥᱟᱵ ᱠᱮᱫ ᱠᱚᱣᱟ᱾ ᱟᱨ ᱱᱤᱛ ᱦᱟᱹᱵᱤᱡ ᱩᱱᱠᱩ ᱫᱚ ᱠᱳᱞᱠᱟᱛᱟ ᱨᱮᱜᱮ ᱢᱮᱱᱟᱜ ᱠᱚᱣᱟ᱾ ᱦᱟᱞᱟᱝᱠᱤ ᱩᱱᱠᱩ ᱩᱯᱚᱨ ᱛᱮ, ᱩᱱᱠᱩ ᱪᱮᱛᱟᱱ ᱛᱮ ᱫᱚᱞ ᱵᱚᱫᱚᱞ ᱨᱮᱭᱟᱜ ᱱᱤᱛ ᱢᱟᱢᱞᱟ ᱦᱚᱸ ᱫᱚᱨᱡᱽ ᱮᱱᱟ ᱟᱨ ᱵᱤᱫᱷᱟᱱ ᱥᱚᱵᱷᱟ ᱱᱭᱟᱭᱟᱫᱷᱤᱠᱚᱨᱚᱱ ᱨᱮ ᱚᱱᱟ ᱨᱮᱭᱟᱜ ᱥᱩᱱᱣᱟᱭ ᱦᱚᱸ ᱮᱦᱚᱵ ᱮᱱᱟ᱾ ᱛᱚ ᱵᱤᱡᱮᱯᱤ ᱱᱤᱛ ᱢᱮᱱ ᱫᱟᱲᱮᱭᱟᱜᱼᱟ ᱚᱯᱷᱮᱱᱥᱤᱵᱷ ᱵᱟᱝ ᱦᱩᱭ ᱠᱟᱛᱮ ᱱᱤᱛ ᱰᱤᱯᱷᱮᱱᱥᱤᱵᱷ ᱢᱳᱰ ᱨᱮ ᱦᱮᱡ ᱮᱱᱟ᱾ ᱱᱤᱛ ᱚᱠᱟ ᱮᱜᱨᱮᱥᱤᱵᱷ ᱛᱟᱦᱮᱸ ᱠᱟᱱᱟ ᱥᱚᱨᱠᱟᱨ ᱪᱮᱛᱟᱱ ᱨᱮ ᱚᱯᱷᱤᱥ ᱚᱯᱷ ᱯᱨᱚᱯᱷᱤᱴ ᱢᱟᱢᱞᱟ ᱨᱮ, ᱛᱚ ᱚᱱᱟ ᱢᱟᱢᱞᱟ ᱱᱤᱛ ᱛᱷᱚᱲᱟ ᱰᱟᱭᱞᱩᱴ ᱮᱱᱟ, ᱚᱱᱟ ᱢᱟᱢᱞᱟ ᱛᱷᱚᱲᱟ ᱱᱤᱛ ᱥᱮᱠᱮᱱᱰᱟᱨᱤ ᱮᱱᱟ᱾ ᱱᱤᱛ ᱯᱨᱟᱭᱢᱟᱨᱤ ᱚᱠᱟ ᱥᱤᱪᱩᱭᱮᱥᱚᱱ ᱦᱮᱡ ᱮᱱᱟ, ᱚᱱᱟ 1932 ᱨᱮᱭᱟᱜ ᱠᱷᱟᱛᱤᱭᱟᱱ ᱦᱮᱡ ᱮᱱᱟ᱾ ᱦᱟᱞᱟᱝᱠᱤ ᱱᱚᱣᱟ ᱨᱮᱦᱚᱸ ᱢᱤᱫᱴᱮᱱ ᱫᱤᱞᱪᱚᱥᱯ ᱠᱟᱛᱷᱟ ᱠᱟᱱᱟ ᱡᱮ ᱯᱩᱨᱵ ᱢᱩᱠᱷᱭᱚᱢᱚᱱᱛᱨᱤ ᱢᱚᱫᱷᱩ ᱠᱚᱲᱟ 1932 ᱟᱫᱷᱟᱨᱤᱛ ᱥᱛᱷᱟᱱᱤᱭ ᱱᱤᱛᱤ ᱨᱮᱭᱟᱜ ᱮ ᱵᱤᱨᱳᱫᱷ ᱟᱠᱟᱫᱟ᱾ ᱱᱤᱛ ᱛᱷᱚᱲᱟ ᱜᱷᱟᱹᱲᱤᱡ ᱢᱟᱲᱟᱝ ᱢᱚᱫᱷᱩ ᱠᱚᱲᱟᱭ ᱯᱨᱮᱥ ᱠᱚᱱᱯᱷᱟᱨᱮᱱᱥ ᱠᱟᱫᱟ ᱟᱨ ᱚᱱᱟ ᱯᱨᱮᱥ ᱠᱚᱱᱯᱷᱟᱨᱮᱱᱥ ᱨᱮ ᱢᱚᱫᱷᱩ ᱠᱚᱲᱟᱭ ᱨᱚᱲ ᱠᱟᱫᱟ ᱡᱮ ᱠᱳᱞᱦᱟᱱ ᱨᱮᱫᱚ 1964-65 ᱨᱮ ᱦᱟᱹᱵᱤᱡ ᱥᱟᱨᱵᱷᱮ ᱦᱩᱭ ᱠᱟᱱᱟ, ᱠᱷᱟᱛᱤᱭᱟᱱ ᱨᱮᱭᱟᱜ ᱥᱟᱨᱵᱷᱮ ᱦᱩᱭ ᱠᱟᱱᱟ᱾ ᱟᱨ ᱟᱜᱟᱨ 1932 ᱨᱮᱭᱟᱜ ᱥᱚᱨᱠᱟᱨ ᱮ ᱞᱟᱹᱜᱩᱭᱮᱫ ᱠᱟᱱ ᱠᱷᱟᱱ, ᱛᱚ ᱚᱱᱠᱟᱱ ᱯᱚᱨᱤᱥᱛᱷᱤᱛᱤ ᱨᱮᱱ ᱠᱳᱞᱦᱟᱱ ᱨᱮᱱ ᱟᱹᱫᱤᱵᱟᱹᱥᱤ ᱠᱚ ᱵᱚᱧᱪᱤᱛ ᱠᱚ ᱛᱟᱦᱮᱱᱟ, ᱩᱱᱠᱩ ᱫᱚ ᱥᱛᱷᱟᱱᱤᱭ ᱱᱤᱛᱤ ᱨᱮᱭᱟᱜ ᱞᱟᱵᱷ ᱵᱟᱠᱚ ᱧᱟᱢᱟ᱾ ᱚᱱᱟ ᱤᱭᱟᱹᱛᱮ ᱱᱩᱭ ᱯᱩᱨᱵᱚ ᱢᱩᱠᱷᱭᱚᱢᱚᱱᱛᱨᱤ ᱢᱚᱫᱷᱩ ᱠᱚᱲᱟ ᱫᱚ ᱱᱚᱣᱟ ᱠᱷᱟᱛᱤᱭᱟᱱ ᱟᱫᱷᱟᱨᱤᱛ 1932 ᱨᱮᱭᱟᱜ, ᱥᱯᱮᱥᱟᱞᱤ ᱱᱩᱭᱟᱜ ᱯᱷᱳᱠᱟᱥ ᱫᱚ ᱠᱟᱱᱟ 1932 ᱚᱠᱟ ᱢᱟᱨᱠ ᱠᱚ ᱫᱚᱦᱚ ᱟᱠᱟᱫ, ᱚᱠᱟ ᱰᱮᱰᱞᱟᱭᱤᱱ ᱠᱚ ᱫᱚᱦᱚ ᱟᱠᱟᱫ, ᱚᱱᱟᱛᱮ ᱠᱷᱟᱛᱤᱭᱟᱱ ᱟᱫᱷᱟᱨᱤᱛ ᱦᱩᱭᱩᱜ ᱡᱟᱹᱨᱩᱲ ᱠᱟᱱᱟ, ᱪᱟᱦᱮ ᱚᱱᱟ ᱫᱚ 1932 ᱨᱮᱭᱟᱜ ᱠᱟᱱ, ᱪᱟᱦᱮ 1964 ᱨᱮᱭᱟᱜ ᱠᱟᱱ᱾ ᱮᱠᱟᱞ᱾ ᱞᱮᱠᱤᱱ 1932 ᱨᱮᱭᱟᱜ ᱡᱤᱠᱨ ᱚᱠᱟ ᱦᱮᱡ ᱠᱟᱱᱟ, ᱪᱟᱨᱪᱟ ᱚᱠᱟ ᱦᱮᱡ ᱠᱟᱱᱟ, ᱚᱱᱟᱛᱮ ᱠᱚᱞᱦᱟᱱ ᱨᱮᱱ ᱦᱚᱲ ᱠᱚᱣᱟᱜ ᱟᱹᱦᱤᱛ ᱦᱩᱭᱩᱜᱼᱟ, ᱱᱩᱠᱩᱣᱟᱜ ᱦᱤᱛ ᱵᱟᱝ ᱦᱩᱭ ᱫᱟᱲᱮᱭᱟᱜᱼᱟ᱾ ᱟᱨ ᱱᱩᱠᱩ ᱡᱷᱟᱲᱠᱷᱚᱸᱰ ᱨᱮᱱ ᱛᱟᱦᱮᱱ ᱛᱩᱞᱩᱡ ᱦᱚᱸ, ᱡᱷᱟᱲᱠᱷᱚᱸᱰ ᱨᱮᱱ ᱥᱛᱷᱟᱱᱤᱭᱚ ᱛᱟᱦᱮᱱ ᱛᱩᱞᱩᱡ ᱦᱚᱸ ᱱᱩᱠᱩ ᱚᱱᱟ ᱨᱮᱭᱟᱜ ᱞᱟᱵᱷ ᱵᱟᱠᱚ ᱧᱟᱢ ᱫᱟᱲᱮᱭᱟᱜᱼᱟ, ᱚᱱᱟ ᱥᱛᱷᱟᱱᱤᱭᱚ ᱱᱤᱛᱤ ᱨᱮ ᱵᱟᱠᱚ ᱥᱟᱹᱢᱤᱞ ᱫᱟᱲᱮᱭᱟᱜᱼᱟ᱾ ᱮᱠᱟᱞ ᱜᱮ ᱥᱩᱨᱮᱱᱫᱨᱚ ᱜᱚᱢᱠᱮ, ᱟᱹᱰᱤ ᱢᱟᱨᱟᱝ ᱠᱟᱛᱷᱟ ᱠᱟᱱᱟ᱾ ᱡᱟᱦᱟᱸ ᱞᱮᱠᱟ ᱦᱤᱥᱟᱹᱵ ᱛᱮ ᱚᱱᱟ ᱢᱟ ᱞᱟᱹᱭ ᱥᱚᱫᱚᱨ ᱟᱠᱟᱱᱟ ᱢᱤᱫᱴᱟᱝ ᱵᱷᱮᱜᱟᱨ ᱠᱟᱛᱷᱟ, ᱢᱮᱱᱠᱷᱟᱱ ᱟᱢ ᱡᱟᱦᱟᱸ ᱞᱮᱠᱟᱢ ᱢᱮᱱᱮᱜᱼᱟ, ᱛᱮᱦᱮᱧ ᱡᱟᱦᱟᱸ ᱢᱟᱢᱞᱟ ᱢᱮᱱᱟᱜ ᱟᱠᱟᱫ, ᱚᱯᱷᱤᱥ ᱚᱯᱷ ᱯᱨᱚᱯᱷᱤᱴ ᱢᱟᱢᱞᱟ ᱡᱩᱫᱤ ᱧᱮᱞ ᱦᱩᱭᱩᱜ ᱠᱷᱟᱱ ᱫᱚ, ᱚᱱᱟ ᱠᱤᱪᱷᱩ ᱫᱤᱱ ᱠᱷᱚᱱ ᱛᱚᱸᱜᱮ ᱛᱟᱦᱮᱸ ᱠᱟᱱᱟ᱾ ᱱᱤᱛᱚᱜ ᱵᱤᱡᱮᱯᱤ ᱚᱠᱟᱨᱮ ᱵᱟᱝ ᱚᱠᱟᱨᱮ ᱵᱮᱠᱯᱷᱩᱴ ᱨᱮ ᱢᱮᱱᱟᱜ ᱟᱠᱟᱫᱟ, ᱠᱟᱹᱡ ᱰᱤᱯᱷᱮᱱᱥᱤᱵᱷ ᱟᱠᱟᱱᱟ, ᱥᱩᱨᱮᱱᱫᱨᱚ ᱜᱚᱢᱠᱮ ᱞᱟᱹᱭ ᱥᱚᱫᱚᱨ ᱠᱮᱜᱼᱟᱭ᱾ ᱢᱮᱱᱠᱷᱟᱱ ᱥᱩᱨᱮᱱᱫᱨᱚ ᱜᱚᱢᱠᱮ ᱴᱷᱮᱱ ᱠᱷᱚᱱ ᱟᱨᱦᱚᱸ ᱛᱟᱭᱚᱢ ᱛᱮ ᱟᱯᱰᱮᱴ ᱦᱩᱭᱩᱜᱼᱟ, ᱦᱤᱡᱩᱜᱼᱟ ᱛᱤᱱ ᱡᱚᱠᱷᱚᱱ ᱱᱚᱣᱟ ᱛᱟᱭᱚᱢ ᱛᱮ ᱨᱩᱣᱟᱹᱲ ᱦᱤᱡᱩᱜᱼᱟᱭ ᱥᱤᱨᱟᱹ ᱢᱚᱱᱛᱨᱤ ᱦᱮᱢᱚᱱᱛ ᱥᱚᱨᱮᱱ, ᱪᱮᱫ ᱠᱟᱛᱷᱟ ᱠᱚ ᱠᱟᱱᱟ, ᱪᱮᱫ ᱤᱫᱤ ᱠᱟᱛᱮᱢ ᱪᱟᱞᱟᱣ ᱞᱮᱱ ᱛᱟᱦᱮᱸ᱾ ᱢᱮᱱᱠᱷᱟᱱ ᱥᱩᱨᱮᱱᱫᱨᱚ ᱜᱚᱢᱠᱮ, ᱟᱭᱢᱟ ᱥᱟᱨᱦᱟᱣ ᱥᱟᱱᱟᱢ ᱞᱮᱠᱟᱱᱟᱜ ᱠᱷᱚᱵᱚᱨ ᱠᱚ ᱞᱟᱹᱭ ᱥᱚᱫᱚᱨ ᱞᱟᱹᱜᱤᱫ ᱛᱮ᱾ ᱥᱩᱨᱮᱱᱫᱨᱚ ᱜᱚᱢᱠᱮ, ᱡᱟᱦᱟᱸ ᱦᱤᱥᱟᱹᱵ ᱛᱮ ᱞᱟᱹᱭ ᱥᱚᱫᱚᱨᱮᱫ ᱛᱟᱦᱮᱱᱟ, ᱱᱤᱛᱚᱜᱟᱜ ᱚᱠᱛᱚ ᱨᱮ ᱡᱩᱫᱤ ᱧᱮᱞ ᱦᱩᱭᱩᱜᱼᱟ, ᱠᱚᱞᱦᱟᱱ ᱨᱮᱱᱟᱜ ᱠᱟᱛᱷᱟ ᱞᱟᱹᱭᱩᱜ ᱠᱟᱱ ᱛᱟᱦᱮᱱᱟ, ᱟᱨ ᱠᱟᱹᱡ ᱛᱟᱞᱟᱝ ᱚᱠᱟᱨᱮ ᱵᱟᱝ ᱚᱠᱟᱨᱮ ᱱᱚᱣᱟ ᱠᱟᱛᱷᱟ ᱦᱚᱸᱠᱚ ᱞᱟᱹᱭᱮᱫ ᱛᱟᱦᱮᱱᱟ, ᱪᱮᱫ ᱱᱚᱣᱟ ᱨᱮ ᱥᱚᱝᱥᱳᱫᱷᱚᱱ ᱦᱤᱡᱩᱜᱼᱟ? ᱱᱚᱣᱟ ᱢᱟᱲᱟᱝ ᱱᱚᱣᱟ ᱤᱫᱤ ᱠᱟᱛᱮ ᱱᱤᱛᱚᱜ ᱢᱟ ᱡᱟᱦᱟᱸ ᱞᱮᱠᱟ ᱱᱤᱛᱚᱜ ᱱᱚᱣᱟ ᱵᱤᱫᱷᱮᱭᱚᱠ ᱦᱮᱡ ᱟᱠᱟᱱᱟ, ᱱᱚᱣᱟ ᱵᱤᱞ ᱦᱮᱡ ᱟᱠᱟᱱᱟ, ᱵᱤᱞ ᱨᱮᱱᱟᱜ ᱢᱚᱧᱡᱩᱨᱤ ᱜᱮ ᱥᱮᱱ ᱦᱮᱡ ᱟᱠᱟᱱᱟ, ᱢᱮᱱᱠᱷᱟᱱ ᱪᱮᱫ ᱱᱚᱣᱟ ᱠᱚᱨᱮ ᱠᱤᱪᱷᱤ ᱜᱟᱱ ᱥᱚᱝᱥᱳᱫᱷᱚᱱ ᱦᱚᱸ ᱧᱮᱞᱚᱜᱼᱟ? ᱚᱱᱟ ᱤᱫᱤ ᱠᱟᱛᱮ ᱫᱷᱤᱱᱟᱹᱝ ᱵᱤᱫᱟᱹᱞ ᱛᱮ ᱱᱚᱡᱚᱨ ᱢᱟ ᱢᱮᱱᱟᱜ ᱟᱠᱟᱫ ᱜᱮᱭᱟ, ᱢᱮᱱᱠᱷᱟᱱ ᱡᱷᱚᱛᱚ ᱠᱷᱚᱱ ᱢᱟᱨᱟᱝ ᱱᱚᱡᱚᱨ ᱢᱮᱱᱟᱜ ᱟᱠᱟᱫ ᱪᱮᱫ ᱠᱷᱟᱹᱛᱤᱨ ᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱥᱮᱴᱮᱨ ᱟᱠᱟᱱ ᱛᱟᱦᱮᱱ ᱨᱚᱢᱮᱥ ᱵᱮᱥ ᱴᱷᱮᱱ, ᱜᱚᱵᱷᱚᱨᱱᱚᱨ ᱨᱚᱢᱮᱥ ᱵᱮᱥ ᱴᱷᱮᱱ᱾ ᱡᱟᱦᱟᱸ ᱛᱤᱱ ᱡᱚᱠᱷᱚᱱ ᱠᱟᱛᱷᱟ ᱞᱟᱹᱭᱩᱜ ᱠᱟᱱᱟ, ᱤᱱᱟᱹ ᱠᱷᱟᱱ ᱫᱚ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸ ᱚᱯᱷᱤᱥ ᱚᱯᱷ ᱯᱨᱚᱯᱷᱤᱴ ᱢᱟᱢᱞᱟ ᱢᱮᱱᱟᱜ ᱟᱠᱟᱫ, ᱚᱱᱟ ᱤᱫᱤ ᱠᱟᱛᱮ ᱟᱡᱟᱜ ᱡᱟᱦᱟᱸ ᱥᱚᱫᱚᱥᱥᱚᱛᱟ, ᱡᱟᱦᱟᱸ ᱢᱮᱢᱵᱟᱨᱥᱤᱯ ᱢᱮᱱᱟᱜ ᱟᱠᱟᱫᱼᱟ, ᱮᱢᱮᱞᱮ ᱞᱮᱠᱟᱛᱮ ᱢᱮᱱᱟᱜ ᱟᱠᱟᱫᱮᱭᱟ, ᱟᱨ ᱵᱟᱝ ᱚᱱᱟ ᱠᱷᱟᱹᱛᱤᱨ ᱛᱮ ᱚᱱᱟ ᱪᱮᱫ ᱢᱩᱪᱟᱹᱫᱚᱜᱼᱟ, ᱱᱚᱣᱟ ᱫᱚ ᱵᱤᱫᱷᱟᱱ ᱥᱚᱵᱷᱟ ᱨᱮᱱᱟᱜ ᱡᱟᱦᱟᱸ ᱥᱚᱫᱚᱥᱥᱚᱛᱟ ᱢᱮᱱᱟᱜᱼᱟ, ᱚᱱᱟ ᱪᱮᱫ ᱢᱩᱪᱟᱹᱫᱚᱜᱼᱟ, ᱤᱱᱟᱹ ᱠᱷᱟᱱ ᱫᱚ ᱥᱤᱨᱟᱹ ᱢᱚᱱᱛᱨᱤ ᱪᱮᱫ ᱞᱮᱠᱟᱛᱮ ᱛᱟᱦᱮᱱᱟᱭ, ᱱᱚᱣᱟ ᱢᱤᱫᱴᱟᱝ ᱠᱟᱛᱷᱟ ᱠᱟᱱᱟ᱾ ᱟᱨ ᱱᱚᱜᱼᱚᱭ ᱱᱚᱣᱟ ᱠᱚ ᱥᱟᱱᱟᱢᱟᱜ ᱛᱤᱧ ᱡᱚᱠᱷᱚᱱ ᱧᱮᱞ ᱦᱩᱭᱩᱜᱼᱟ, ᱱᱚᱣᱟ ᱵᱷᱤᱛᱤᱨ ᱨᱮ ᱢᱤᱫᱴᱟᱝ ᱢᱟᱨᱟᱝ ᱠᱟᱛᱷᱟ ᱦᱚᱸ ᱨᱟᱠᱟᱵ ᱠᱟᱱᱟ ᱵᱤᱡᱮᱯᱤ ᱤᱫᱤ ᱠᱟᱛᱮ᱾ ᱡᱟᱦᱟᱸ ᱞᱮᱠᱟ ᱵᱤᱡᱮᱯᱤ ᱠᱷᱮᱞ ᱥᱟᱱᱟᱭᱮ ᱠᱟᱱ ᱛᱟᱦᱮᱸᱫ, ᱡᱟᱦᱟᱸ ᱞᱮᱠᱟ ᱠᱟᱹᱡ ᱛᱟᱞᱟᱝ ᱞᱟᱦᱟ ᱥᱮᱫ ᱮ ᱦᱤᱡᱩᱜ ᱠᱟᱱ ᱛᱟᱦᱮᱸᱫ, ᱱᱤᱛᱚᱜ ᱚᱠᱟᱨᱮ ᱵᱟᱝ ᱚᱠᱟᱨᱮ ᱴᱷᱮᱞᱟᱣ ᱨᱩᱣᱟᱹᱲ ᱟᱠᱟᱫᱮᱭᱟ ᱠᱚ ᱠᱟᱹᱡ ᱛᱟᱞᱟᱝ ᱵᱮᱠᱯᱷᱩᱴ ᱥᱮᱱ, ᱱᱚᱣᱟ ᱦᱚᱸ ᱵᱟᱲᱟᱭ ᱧᱟᱢᱚᱜ ᱠᱟᱱᱟ᱾ ᱢᱮᱱᱠᱷᱟᱱ ᱛᱮᱦᱮᱧ ᱡᱟᱦᱟᱸ ᱛᱤᱱ ᱡᱚᱠᱷᱚᱱ ᱥᱤᱨᱟᱹ ᱢᱚᱱᱛᱨᱤ ᱦᱮᱢᱚᱱᱛ ᱥᱚᱨᱮᱱ ᱨᱩᱣᱟᱹᱲ ᱦᱤᱡᱩᱜᱼᱟᱭ, ᱤᱱᱟᱹ ᱛᱟᱭᱚᱢ ᱛᱮ ᱱᱚᱣᱟ ᱵᱟᱵᱚᱫ ᱛᱮ ᱜᱟᱯᱟᱞ ᱢᱟᱨᱟᱣᱟᱭ, ᱪᱮᱫ ᱤᱞᱮᱠᱥᱚᱱ ᱠᱚᱢᱤᱥᱚᱱ, ᱡᱟᱦᱟᱸ ᱛᱟᱞᱢᱟ ᱨᱮᱱᱟᱜ ᱤᱞᱮᱠᱥᱚᱱ ᱠᱚᱢᱤᱥᱚᱱ ᱢᱮᱱᱟᱜ ᱟᱠᱟᱫ, ᱩᱱᱠᱩ ᱯᱟᱥᱴᱟ ᱥᱮᱱ ᱠᱷᱚᱱ ᱪᱮᱫ ᱞᱮᱠᱟᱱᱟᱜ ᱠᱟᱛᱷᱟ ᱠᱚ ᱦᱮᱡ ᱟᱠᱟᱱᱟ ᱟᱡ ᱴᱷᱮᱱ ᱛᱮᱦᱮᱧ ᱯᱟᱞᱮᱱ, ᱚᱱᱟ ᱠᱚᱜᱮ ᱧᱮᱞ ᱞᱟᱹᱜᱤᱫ ᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱥᱮᱴᱮᱨ ᱟᱠᱟᱱᱟᱭ᱾ ᱟᱨ ᱱᱚᱣᱟ ᱛᱟᱭᱚᱢ ᱴᱷᱟᱹᱣᱠᱟᱹ ᱥᱟᱺᱦᱤᱡ ᱛᱮ ᱵᱟᱲᱟᱭᱚᱜᱼᱟ ᱱᱚᱰᱮ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱡᱟᱦᱟᱸ ᱥᱚᱫᱚᱥᱥᱚᱛᱟ ᱢᱮᱱᱟᱜ ᱟᱠᱟᱫ, ᱡᱟᱦᱟᱸ ᱨᱟᱹᱥᱤᱭᱟᱹ ᱢᱮᱱᱟᱜ ᱟᱠᱟᱫᱮᱭᱟ ᱵᱤᱫᱷᱟᱱ ᱥᱚᱵᱷᱟ ᱨᱤᱱᱤᱡ, ᱚᱱᱟ ᱛᱟᱦᱮᱱᱟ ᱥᱮ ᱵᱟᱝᱟ᱾ ᱟᱨ ᱚᱱᱟ ᱛᱟᱭᱚᱢ ᱛᱮ ᱱᱚᱣᱟ ᱦᱚᱸ ᱯᱟᱞᱮᱱ ᱱᱚᱣᱟ ᱵᱟᱲᱟᱭ ᱧᱟᱢᱚᱜᱼᱟ ᱱᱚᱣᱟ ᱚᱠᱛᱚ ᱨᱮ, ᱡᱟᱦᱟᱸ ᱦᱤᱥᱟᱹᱵ ᱛᱮ ᱱᱤᱛᱚᱜ 1932 ᱠᱷᱟᱛᱤᱭᱟᱱ ᱨᱮᱱᱟᱜ ᱠᱟᱛᱷᱟ ᱥᱟᱶᱛᱮ ᱨᱤᱡᱟᱨᱵᱷᱮᱥᱚᱱ ᱨᱮᱱᱟᱜ ᱠᱟᱛᱷᱟ, ᱪᱮᱫ ᱚᱱᱟ ᱠᱚ ᱵᱟᱵᱚᱫ ᱛᱮᱦᱚᱸ ᱜᱟᱯᱟᱞᱢᱟᱨᱟᱣ ᱦᱩᱭᱱᱟ ᱢᱮᱱᱛᱮ᱾